ᱜᱟᱛᱮ ᱡᱟᱦᱟᱸ ᱞᱮᱠᱟᱱ ᱜᱮ, ᱢᱟᱜᱟᱨ ᱫᱩᱞᱟᱹᱲ ᱥᱚᱨᱚᱥ ᱛᱟᱦᱮᱱ ᱞᱟᱹᱠᱛᱤ ᱠᱟᱱᱟ᱾ ᱛᱚᱵᱮ ᱡᱚᱛᱚᱣᱟᱜ ᱱᱟᱯᱟᱭᱚᱜ ᱠᱟᱱᱟ᱾ ᱥᱟᱹᱨᱤ ᱫᱩᱞᱟᱹᱲ ᱫᱚ ᱦᱚᱲ ᱥᱟᱢᱟᱝ ᱨᱮ ᱵᱟᱝ ᱦᱤᱡᱩᱜ ᱠᱟᱱᱟ᱾ ᱮᱲᱮ ᱫᱩᱞᱟᱹᱲ ᱨᱮ ᱫᱩᱞᱟᱹᱲᱤᱭᱟᱹ ᱠᱚ ᱵᱚᱫᱱᱟᱢᱚᱜ ᱠᱟᱱᱟ᱾ ᱥᱟᱹᱨᱤ ᱫᱩᱞᱟᱹᱲ ᱞᱟᱹᱜᱤᱫ ᱢᱟ ᱤᱥᱟᱨᱟ ᱜᱮ ᱠᱟᱯᱷᱤ ᱠᱟᱱᱟ᱾ ᱱᱚᱣᱟ ᱚᱠᱛᱮ ᱨᱮ ᱡᱚᱛᱚ ᱦᱚᱲ ᱠᱚ ᱵᱚᱫᱱᱟᱢᱚᱜ ᱠᱟᱱᱟ᱾ ᱟᱹᱰᱤ ᱟᱸᱥ ᱛᱟᱦᱮᱸ ᱠᱟᱱᱟ ᱫᱩᱞᱟᱹᱲ ᱫᱟᱱᱟᱝ ᱨᱮᱧ ᱫᱚᱦᱚᱭᱟ᱾ ᱟᱢᱟᱜ ᱚᱲᱦᱱᱤ ᱚᱴᱟᱝ ᱱᱟ, ᱢᱮᱫ ᱨᱮ ᱞᱟᱹᱜᱤᱫ ᱡᱷᱟᱹᱱᱴᱤ ᱵᱮᱱᱟᱣ ᱱᱟ᱾ ᱵᱷᱟᱹᱰᱤ ᱠᱟᱹᱴᱤᱡ ᱨᱮᱭᱟᱝ ᱠᱷᱮᱞᱰᱩ ᱮᱱᱮᱡ ᱫᱚᱢ ᱫᱤᱥᱟᱹᱭᱮᱫᱟ ᱥᱮ ᱵᱟᱝ? ᱟᱞᱟᱝᱟᱜ ᱵᱟᱯᱞᱟ ᱢᱟ ᱠᱟᱹᱴᱤᱡ ᱨᱮᱜᱮ ᱦᱩᱭ ᱟᱠᱟᱱᱟ᱾ ᱱᱚᱣᱟ ᱠᱟᱛᱷᱟ ᱫᱚᱢ ᱫᱤᱥᱟᱹᱭᱮᱫᱟ ᱥᱮ ᱵᱟᱝ? ᱱᱤᱛᱚᱜ ᱢᱟ ᱥᱤᱨᱯ ᱚᱱᱟ ᱨᱮᱭᱟᱜ ᱯᱩᱨᱚᱪᱷᱟᱱ ᱠᱟᱴᱟᱣ ᱦᱩᱭᱩᱜ᱾ ᱫᱩᱞᱟᱹᱲ ᱛᱟᱭᱚᱢ ᱵᱟᱯᱞᱟ ᱞᱟᱹᱠᱛᱤ ᱠᱟᱱᱟ ᱥᱮ ᱵᱟᱯᱞᱟ ᱛᱟᱭᱚᱢ ᱫᱩᱞᱟᱹᱲ ᱞᱟᱹᱠᱛᱤ ᱠᱟᱱᱟ? ᱠᱚᱢᱮᱱᱴ ᱨᱮ ᱞᱟᱹᱭ ᱛᱟᱵᱚᱱ ᱢᱮ᱾